ᱦᱮᱞᱳ ᱜᱟᱛᱮ ᱠᱚ, ᱟᱯᱮ ᱠᱚ ᱡᱚᱛᱚ ᱠᱚᱜᱮ ᱥᱟᱹᱜᱩᱱ ᱫᱟᱨᱟᱢ ᱵᱤᱥᱱᱩ ᱮᱱᱰ ᱥᱚᱨᱚᱥᱚᱛᱤ ᱵᱞᱚᱜ ᱨᱮ᱾ ᱟᱯᱮ ᱠᱚ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱟᱯᱮ ᱴᱷᱮᱱ ᱱᱟᱣᱟ ᱵᱞᱚᱜ ᱱᱤᱭᱮᱛᱮ ᱦᱮᱡ ᱥᱮᱴᱮᱨ ᱱᱟᱹᱧ᱾ ᱟᱨ ᱛᱮᱦᱮᱧᱟᱜ ᱵᱞᱚᱜ ᱫᱚ ᱟᱹᱰᱤ ᱵᱮᱥ ᱟᱨ ᱱᱟᱯᱟᱭ ᱯᱮ ᱵᱩᱡᱷᱟᱹᱣᱟ, ᱟᱥᱚᱜ ᱠᱟᱹᱱᱟᱹᱧ᱾ ᱟᱨ ᱛᱮᱦᱮᱧ ᱫᱚ ᱥᱮᱛᱟᱜ ᱥᱮᱛᱟᱜ ᱦᱚᱸ ᱱᱚᱝᱠᱟ, ᱟᱨ ᱧᱮᱞ ᱫᱟᱲᱮᱭᱟᱜ ᱠᱟᱱᱟ ᱯᱮ, ᱩᱱᱟᱹᱜ ᱵᱟᱝ ᱜᱮ ᱥᱤᱛᱩᱝ ᱠᱟᱫᱟᱭ, ᱦᱟᱱᱮ ᱠᱩᱣᱟᱹᱥᱟ ᱠᱟᱫᱟᱭ, ᱨᱮᱭᱟᱲ ᱜᱮ ᱵᱩᱡᱷᱟᱹᱜ ᱠᱟᱱᱟ᱾ ᱟᱨ ᱱᱤᱛᱚᱜ ᱫᱚ ᱵᱟᱡᱟᱜ ᱠᱟᱱᱟ, 9 ᱵᱟᱡᱮ ᱠᱟᱱᱟ᱾ ᱟᱞᱮ ᱨᱮᱱ ᱢᱮᱨᱚᱢ ᱚᱱᱠᱟ ᱴᱩᱠᱩ ᱴᱩᱠᱩ ᱢᱮᱱᱟᱜ ᱠᱚᱣᱟ᱾ ᱟᱨ ᱚᱸᱰᱮ ᱧᱮᱞ ᱫᱟᱲᱮᱭᱟᱜ ᱠᱟᱱᱟ ᱯᱮ, ᱰᱮᱰᱮ ᱜᱤᱫᱽᱨᱟᱹ ᱥᱮ ᱦᱮᱡ ᱠᱟᱱᱟᱭ ᱫᱟᱬᱟᱱ᱾ ᱟᱨᱦᱚᱸ ᱵᱷᱤᱛᱨᱤ ᱥᱮᱫ ᱢᱮᱱᱟᱜ ᱠᱚᱣᱟ, ᱦᱤᱡᱩᱜ ᱠᱟᱱᱟ ᱯᱮ᱾ ᱚᱲᱟᱜ ᱵᱷᱤᱛᱨᱤ ᱨᱮ ᱪᱮᱫ ᱪᱮᱫ ᱪᱮᱠᱟᱭᱟ ᱠᱚ? ᱩᱱᱠᱩ ᱧᱩᱛ ᱨᱮ ᱫᱟᱠᱟ ᱠᱚ ᱡᱚᱢᱮᱭᱟ᱾ ᱦᱳᱭ, ᱵᱚᱦᱚᱜ ᱩᱴᱩᱠ ᱟᱨ ᱦᱟᱹᱱᱤ ᱧᱮᱞ ᱠᱟᱱᱟ ᱯᱮ, ᱛᱤᱭᱟᱹᱨ ᱜᱚᱫ ᱠᱟᱱᱟᱭ᱾ ᱧᱩᱛ ᱜᱮ ᱧᱮᱞᱚᱜ ᱠᱟᱱᱟ, ᱩᱱᱟᱹᱜ ᱢᱟᱨᱥᱟᱞ ᱵᱟᱝ ᱧᱮᱞᱚᱜ ᱠᱟᱱᱟ᱾ ᱥᱮᱴᱮᱨ ᱠᱟᱱᱟᱹᱧ, ᱚᱱᱟᱜᱮ ᱥᱮᱭᱟᱨᱟᱹᱧ᱾ ᱟᱨ ᱯᱷᱟᱭᱱᱟᱞᱤ ᱧᱮᱞ ᱠᱮᱫᱟ ᱯᱮ ᱜᱟᱛᱮ ᱠᱚ ᱡᱮ ᱱᱤᱱᱟᱹᱜ ᱠᱷᱚᱡ ᱵᱟᱹᱦᱩ ᱟᱹᱜᱩ ᱠᱮᱫᱟ ᱵᱞᱚᱜ ᱞᱟᱦᱟ ᱥᱮᱫ᱾ ᱛᱚ ᱯᱷᱟᱭᱱᱟᱞᱤ ᱯᱮ ᱧᱮᱞ ᱮᱫᱟ ᱱᱤᱛᱚᱜ ᱫᱚ ᱤᱧ ᱜᱮ ᱮᱢ ᱜᱤᱰᱤᱣᱟᱫᱤᱧᱟᱹᱭ᱾ ᱛᱚ ᱟᱡ ᱫᱚ ᱠᱟᱹᱢᱤ ᱨᱮ ᱵᱮᱥᱛᱚᱭᱮᱱᱟ᱾ ᱟᱨ ᱚᱱᱠᱟ ᱯᱮ ᱧᱮᱞ ᱮᱫᱟ ᱫᱟᱜ ᱢᱟᱹᱰᱤ ᱟᱨ ᱪᱤᱱᱤ ᱟᱨ ᱜᱩᱲ, ᱚᱱᱠᱟ ᱱᱤᱭᱟᱹ ᱠᱚ ᱡᱚᱛᱚ ᱢᱤᱠᱥ ᱠᱟᱛᱮ ᱢᱤᱫᱴᱮᱱ ᱫᱟᱜ ᱨᱮ ᱞᱮᱣᱦᱟ ᱠᱟᱛᱮ ᱞᱟᱦᱟ ᱥᱮᱫ ᱪᱮᱫ ᱠᱚ ᱪᱤᱠᱟᱹᱭᱟ ᱚᱱᱟᱜᱮ ᱧᱮᱞ ᱛᱟᱵᱚᱱ ᱯᱮ᱾ ᱡᱚᱛᱚ ᱦᱚᱲ ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ᱾ ᱛᱚ ᱴᱷᱤᱠ ᱜᱮᱭᱟ, ᱱᱤᱭᱟᱹ ᱯᱮ ᱧᱮᱞ ᱧᱟᱢ ᱮᱫᱟ᱾ ᱛᱚ ᱯᱷᱟᱭᱱᱟᱞᱤ ᱨᱮ ᱱᱤᱛᱚᱜ ᱡᱚᱛᱚ ᱠᱤᱪᱷᱩ ᱡᱟᱣᱨᱟ ᱠᱮᱫᱟᱭ, ᱡᱟᱣᱨᱟ ᱠᱟᱛᱮ ᱱᱤᱛᱚᱜ ᱯᱮ ᱧᱮᱞ ᱫᱟᱲᱮᱭᱟᱜ ᱠᱟᱱᱟ ᱱᱤᱛᱚᱜ ᱫᱚ ᱡᱚᱛᱚᱭ ᱞᱟᱜᱟᱣ ᱞᱟᱹᱜᱤᱫ ᱢᱤᱫ ᱢᱤᱫ ᱛᱮ᱾ ᱯᱷᱟᱭᱱᱟᱞᱤ ᱯᱮ ᱧᱮᱞ ᱮᱫᱟ ᱱᱚᱝᱠᱟ ᱜᱩᱲ ᱮ ᱦᱟᱛᱟᱣ ᱟᱠᱟᱫ ᱛᱤᱨᱮ ᱟᱨ ᱱᱚᱝᱠᱟᱭ ᱜᱮᱫ ᱮᱫᱟ᱾ ᱟᱨ ᱜᱮᱫ ᱠᱟᱛᱮ ᱯᱮ ᱧᱮᱞ ᱮᱫᱟ ᱱᱚᱝᱠᱟ ᱡᱮ ᱚᱱᱟ ᱫᱟᱜ ᱢᱟᱹᱰᱤ ᱨᱮ ᱚᱱᱟ ᱨᱮ ᱞᱟᱜᱟᱣ ᱫᱟᱭ ᱡᱟᱛᱮ ᱩᱥᱟᱹᱨᱟ ᱜᱮ ᱞᱮ ᱜᱚᱫᱚᱜ ᱢᱟ᱾ ᱟᱨ ᱞᱟᱦᱟ ᱥᱮᱫ ᱯᱮ ᱧᱮᱞ ᱮᱫᱟ ᱱᱚᱝᱠᱟ ᱜᱮᱫ ᱵᱟᱲᱟ ᱠᱟᱛᱮ ᱚᱱᱟ ᱪᱟᱰᱚ ᱵᱟᱲᱟ ᱠᱟᱛᱮ ᱚᱱᱟ ᱠᱚ ᱜᱩᱲ ᱠᱚ ᱞᱟᱜᱟᱣ ᱵᱟᱲᱟ ᱠᱟᱛᱮ ᱛᱚ ᱯᱚᱨᱮᱨ ᱵᱚᱨᱛᱤ ᱯᱮ ᱧᱮᱞ ᱫᱟᱲᱮᱭᱟᱜᱼᱟ ᱡᱮ ᱦᱚᱸᱜ ᱚᱱᱠᱟ ᱪᱤᱱᱤ ᱞᱟᱜᱟᱣᱟᱜ ᱠᱟᱱᱟ᱾ ᱛᱚ ᱵᱟᱱᱟᱨ ᱢᱤᱠᱥ ᱠᱟᱛᱮ ᱡᱮ ᱱᱚᱣᱟ ᱯᱤᱴᱷᱟᱹ ᱦᱩᱭᱩᱜᱼᱟ, ᱚᱱᱟ ᱫᱚ ᱵᱟᱱᱟᱨ ᱢᱤᱠᱥ ᱠᱟᱛᱮ ᱛᱮᱭᱟᱨ ᱞᱟᱹᱜᱤᱫ ᱮ ᱠᱩᱨᱩᱢᱩᱴᱩ ᱟᱠᱟᱫᱟ᱾ ᱚᱱᱟᱛᱮ ᱟᱯᱮ ᱴᱷᱮᱱ ᱡᱚᱛᱚ ᱱᱤᱭᱟᱹ ᱵᱞᱚᱜ ᱨᱮ ᱩᱫᱩᱜ ᱮ ᱪᱮᱥᱴᱟᱭᱮᱫᱟ᱾ ᱛᱚ ᱱᱤᱭᱟᱹ ᱵᱞᱚᱜ ᱨᱮ ᱛᱟᱦᱮᱱ ᱛᱟᱵᱚᱱ ᱯᱮ, ᱟᱹᱰᱤ ᱢᱚᱡᱽ ᱯᱮ ᱵᱩᱡᱷᱟᱹᱣᱟ ᱧᱮᱞ ᱠᱟᱛᱮ᱾ ᱛᱚ ᱴᱷᱤᱠ ᱜᱮᱭᱟ, ᱱᱚᱝᱠᱟ ᱪᱤᱱᱤ ᱞᱟᱜᱟᱣ ᱠᱮᱫᱟ, ᱧᱮᱞ ᱫᱟᱲᱮᱭᱟᱫᱟ ᱯᱮ᱾ ᱟᱨ ᱛᱷᱚᱲᱟ ᱜᱟᱱ ᱱᱚᱝᱠᱟ ᱜᱩᱲ ᱮ ᱞᱟᱜᱟᱣᱟᱜ ᱠᱟᱱᱟ ᱢᱚᱡᱽ ᱧᱚᱜ ᱛᱮ, ᱡᱟᱛᱮ ᱦᱮᱲᱮᱢᱚᱜ ᱢᱟ, ᱟᱹᱰᱤ ᱵᱮᱥ ᱡᱟᱛᱮ ᱵᱩᱡᱷᱟᱹᱜ ᱢᱟ ᱯᱤᱴᱷᱟᱹ ᱡᱚᱢ ᱠᱟᱛᱮ᱾ ᱡᱟᱛᱮ ᱧᱮᱞ ᱫᱟᱲᱮᱭᱟᱜ ᱠᱟᱱᱟ ᱯᱮ, ᱯᱩᱨᱟᱹ ᱱᱤᱭᱟᱹ ᱫᱚ ᱫᱟᱱᱟ ᱜᱩᱲ ᱠᱟᱱᱟ, ᱴᱷᱤᱠᱟᱹ ᱜᱩᱲ, ᱧᱮᱞ ᱫᱟᱲᱮᱭᱟᱜᱼᱟ ᱯᱮ᱾ ᱯᱷᱟᱭᱱᱟᱞᱤ ᱱᱚᱝᱠᱟ ᱥᱤᱯᱤ ᱠᱟᱛᱮ ᱢᱤᱠᱥ ᱧᱚᱜ ᱫᱟᱭ ᱛᱷᱚᱲᱟ ᱜᱟᱱ, ᱡᱟᱛᱮ ᱫᱟᱱᱟ ᱫᱟᱱᱟ ᱵᱟᱝ ᱛᱟᱦᱮᱱ ᱢᱟ, ᱡᱟᱛᱮ ᱚᱱᱟ ᱦᱚᱞᱚᱝ ᱨᱮ ᱢᱚᱡᱽ ᱛᱮ ᱵᱷᱤᱡᱟᱹᱜ ᱢᱟ᱾ ᱟᱨ ᱯᱷᱟᱭᱱᱟᱞᱤ ᱯᱮ ᱧᱮᱞ ᱮᱫᱟ ᱱᱚᱝᱠᱟ ᱠᱟᱹᱢᱤ ᱛᱮᱜᱮ ᱢᱮᱱᱟᱭᱟ, ᱟᱨ ᱤᱧ ᱦᱚᱸ ᱧᱮᱞ ᱫᱟᱲᱮᱭᱟᱹᱧ ᱠᱟᱱ ᱜᱮᱭᱟ ᱯᱮ, ᱩᱱᱤ ᱥᱟᱶ ᱨᱮᱜᱮ ᱢᱤᱱᱟᱹᱧᱟ᱾ ᱯᱷᱟᱭᱱᱟᱞᱤ ᱯᱮ ᱧᱮᱞ ᱮᱫᱟ ᱦᱚᱞᱚᱝ ᱱᱚᱝᱠᱟ ᱪᱟᱣᱞᱮ ᱦᱚᱞᱚᱝ᱾ ᱛᱚ ᱱᱚᱝᱠᱟ ᱯᱮ ᱧᱮᱞ ᱫᱟᱲᱮᱭᱟᱜ ᱠᱟᱱᱟ ᱪᱟᱣᱞᱮ ᱦᱚᱞᱚᱝ ᱱᱚᱝᱠᱟ ᱪᱟᱹᱞᱱᱤ ᱧᱚᱜᱟ, ᱟᱨ ᱪᱟᱹᱞᱱᱤ ᱠᱟᱛᱮ ᱞᱟᱜᱟᱣᱟ, ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱦᱚᱞᱚᱝ ᱪᱟᱹᱞᱱᱤ ᱨᱮᱜᱮ ᱱᱚᱝᱠᱟ ᱯᱮᱨᱮᱡ ᱠᱟᱛᱮ ᱟᱨ ᱱᱚᱝᱠᱟ ᱰᱷᱤᱥ ᱨᱮ ᱪᱟᱹᱞᱱᱤᱭᱮᱫᱟ, ᱧᱮᱞ ᱫᱟᱲᱮᱭᱟᱜ ᱠᱟᱱᱟ ᱯᱮ ᱡᱚᱛᱚ ᱦᱚᱲ᱾ ᱛᱚ ᱱᱚᱝᱠᱟ ᱨᱚᱦᱚᱲ ᱠᱟᱱᱟ ᱦᱚᱞᱚᱝ, ᱚᱱᱟᱛᱮ ᱱᱚᱝᱠᱟ ᱫᱷᱩᱣᱟᱹ ᱧᱚᱜᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱯᱩᱨᱟᱹ ᱫᱷᱩᱣᱟᱹ ᱫᱷᱩᱣᱟᱹ ᱪᱟᱵᱟᱭᱮᱱᱟ ᱵᱤᱲᱤ ᱧᱩ ᱦᱚᱲ ᱞᱮᱠᱟ᱾ ᱟᱨ ᱱᱚᱝᱠᱟ ᱪᱟᱹᱞᱱᱤ ᱪᱟᱹᱞᱱᱤ ᱛᱮᱯᱮ ᱧᱮᱞ ᱫᱟᱲᱮᱭᱟᱜ ᱠᱟᱱᱟ, ᱱᱚᱝᱠᱟ ᱟᱹᱰᱤ ᱜᱷᱟᱹᱲᱤᱡ ᱜᱮ ᱪᱟᱹᱞᱱᱤ ᱦᱩᱭᱩᱜ ᱠᱟᱱᱟ, ᱛᱚ ᱟᱞᱚᱯᱮ ᱟᱹᱲᱤᱥᱚᱜᱼᱟ, ᱧᱮᱞ ᱛᱮᱜᱮ ᱛᱟᱦᱮᱱ ᱯᱮ᱾ ᱪᱮᱫᱟᱜ ᱥᱮ ᱱᱤᱭᱟᱹ ᱫᱚ ᱛᱷᱚᱲᱟ ᱜᱟᱱ ᱠᱷᱟᱹᱴᱱᱤ ᱢᱮᱱᱟᱜ ᱜᱮᱭᱟ, ᱠᱷᱟᱹᱴᱱᱤ ᱵᱟᱝᱠᱷᱟᱱ ᱫᱚ ᱵᱟᱝ ᱦᱩᱭᱩᱜᱼᱟ᱾ ᱡᱚᱢ ᱥᱮᱫ ᱦᱚᱸ ᱥᱤᱵᱤᱞ ᱧᱚᱜ ᱟᱹᱭᱠᱟᱹᱜᱼᱟ ᱥᱮ, ᱚᱱᱟᱛᱮ᱾ ᱛᱟᱦᱚᱞᱮ ᱯᱮ ᱧᱮᱞ ᱮᱫᱟ ᱱᱚᱝᱠᱟ ᱰᱷᱤᱥ ᱨᱮ ᱫᱷᱩᱣᱟᱹᱜ ᱠᱟᱱᱛᱮ ᱰᱷᱤᱥ ᱥᱩᱫᱷᱟᱹᱡ ᱥᱟᱵ ᱠᱟᱛᱮ ᱪᱟᱹᱞᱱᱤ ᱦᱩᱭᱩᱜ ᱠᱟᱱᱟ᱾ ᱟᱨ ᱯᱩᱨᱟᱹ ᱫᱷᱩᱣᱟᱹ ᱫᱷᱩᱣᱟᱹ ᱪᱟᱵᱟᱣ ᱠᱟᱱᱟ, ᱠᱚᱠᱷᱚᱱᱳ ᱫᱚ ᱪᱟᱹᱞᱱᱤ ᱦᱩᱭᱩᱜ ᱛᱮᱜᱮ ᱢᱮᱱᱟᱭᱟ᱾ ᱛᱚ ᱚᱱᱠᱟ ᱯᱮ ᱧᱮᱞ ᱫᱟᱲᱮᱭᱟᱜ ᱠᱟᱱᱟ ᱦᱚᱞᱚᱝ ᱱᱚᱝᱠᱟ ᱪᱟᱹᱞᱱᱤ ᱪᱟᱹᱞᱱᱤ ᱛᱮ ᱪᱟᱹᱞᱱᱤ ᱪᱟᱵᱟ ᱠᱮᱫᱟᱭ᱾ ᱛᱚ ᱚᱱᱠᱟ ᱩᱫᱩᱜ ᱯᱮ ᱠᱟᱱᱟ ᱯᱮ, ᱧᱮᱞ ᱫᱟᱲᱮᱭᱟᱜᱼᱟ ᱯᱮ᱾ ᱛᱚ ᱱᱤᱛᱚᱜ ᱯᱷᱟᱭᱱᱟᱞᱤ ᱡᱮᱴᱟ ᱯᱨᱚᱥᱮᱥ ᱢᱮᱱᱟᱜᱼᱟ ᱯᱮ ᱧᱮᱞ ᱫᱟᱲᱮᱭᱟᱜᱼᱟ, ᱱᱚᱝᱠᱟ ᱜᱩᱲ ᱨᱮ ᱞᱟᱜᱟᱣᱟᱜ ᱠᱟᱱᱟ, ᱜᱩᱲ ᱫᱟᱜ, ᱚᱠᱟ ᱫᱚ ᱥᱤᱯᱤ ᱠᱟᱛᱮ ᱞᱟᱦᱟᱨᱮ ᱫᱚᱦᱚ ᱞᱮᱫ ᱚᱱᱟᱜᱮ᱾ ᱟᱨ ᱱᱚᱝᱠᱟ ᱯᱷᱟᱭᱱᱟᱞᱤ ᱯᱮ ᱧᱮᱞ ᱮᱫᱟ ᱞᱟᱜᱟᱣᱟᱜ ᱠᱟᱱᱟᱭ ᱵᱟᱹᱭ ᱵᱟᱹᱭᱛᱮ᱾ ᱟᱨ ᱱᱚᱝᱠᱟ ᱵᱟᱹᱭ ᱵᱟᱹᱭᱛᱮ ᱛᱤ ᱛᱮ ᱢᱤᱠᱥ ᱦᱩᱭᱩᱜᱼᱟ᱾ ᱛᱚ ᱟᱵᱚ ᱦᱚᱲ ᱫᱚ ᱵᱟᱲᱟᱭ ᱜᱮᱭᱟ ᱯᱮ ᱡᱚᱛᱚ ᱦᱚᱲ ᱡᱮ ᱱᱚᱝᱠᱟ ᱜᱮ ᱛᱮᱭᱟᱨ ᱦᱩᱭᱩᱜᱼᱟ᱾ ᱛᱚ ᱚᱠᱚᱭ ᱠᱚ ᱯᱮ ᱡᱩᱫᱟᱹ ᱥᱤᱥᱴᱮᱢ ᱯᱮ ᱛᱮᱭᱟᱨ ᱠᱷᱟᱡ ᱠᱚᱢᱮᱱᱴ ᱨᱮᱯᱮ ᱞᱟᱹᱭ ᱛᱟᱵᱚᱱᱟ᱾ ᱱᱤᱭᱟᱹ ᱵᱷᱤᱰᱤᱭᱳ ᱧᱮᱞ ᱵᱟᱲᱟ ᱠᱟᱛᱮ ᱚᱱᱠᱟ ᱟᱨᱦᱚᱸ ᱛᱮᱭᱟᱨ ᱞᱤᱧ ᱪᱮᱥᱴᱟᱭᱟ᱾ ᱛᱚ ᱱᱤᱛᱚᱜ ᱫᱚ ᱨᱮᱭᱟᱲ ᱨᱮᱭᱟᱲ ᱫᱤᱱ ᱠᱟᱱᱟ, ᱛᱚ ᱟᱹᱰᱤ ᱨᱮᱭᱟᱲ ᱜᱮ ᱵᱩᱡᱷᱟᱹᱜ ᱠᱟᱱᱟ, ᱡᱚᱢ ᱧᱩ ᱱᱤᱭᱟᱹ ᱠᱚᱜᱮ ᱟᱹᱰᱤ ᱥᱤᱵᱤᱞᱟ ᱯᱤᱴᱷᱟᱹ ᱜᱮ᱾ ᱟᱨᱦᱚᱸ ᱚᱱᱠᱟ ᱯᱮ ᱧᱮᱞ ᱮᱫᱟ ᱵᱟᱹᱭ ᱵᱟᱹᱭᱛᱮ ᱫᱩᱞ ᱡᱟᱣᱨᱟᱭᱮᱫᱟᱭ ᱟᱨ ᱥᱤᱯᱤ ᱦᱚᱨᱟᱭᱮᱫᱟᱭ, ᱫᱩᱞ ᱡᱟᱣᱨᱟᱭᱮᱫᱟᱭ, ᱥᱤᱯᱤ ᱦᱚᱨᱟᱭᱮᱫᱟᱭ᱾ ᱱᱚᱣᱟ ᱜᱮ ᱟᱹᱰᱤ ᱜᱷᱟᱹᱲᱤᱡ ᱫᱷᱟᱹᱨᱤᱡ ᱪᱟᱞᱟᱜ ᱛᱮᱜᱮ ᱢᱮᱱᱟᱜᱼᱟ, ᱱᱚᱝᱠᱟ ᱧᱮᱞ ᱫᱟᱲᱮᱭᱟᱜᱼᱟ ᱯᱮ᱾ ᱛᱚ ᱯᱷᱟᱭᱱᱟᱞᱤ ᱯᱮ ᱧᱮᱞ ᱠᱮᱫᱟ ᱡᱮ ᱱᱚᱝᱠᱟ ᱥᱤᱯᱤ ᱛᱮᱜᱮ ᱢᱮᱱᱟᱭᱟ ᱟᱨ ᱱᱚᱝᱠᱟ ᱥᱤᱯᱤ ᱥᱟᱹᱛ ᱠᱮᱫᱟᱭ᱾ ᱟᱨ ᱱᱚᱝᱠᱟ ᱯᱮ ᱢᱚᱡᱽ ᱛᱮᱯᱮ ᱥᱤᱯᱤᱭᱟ ᱡᱟᱛᱮ ᱫᱟᱱᱟ ᱠᱚ ᱵᱟᱝ ᱛᱟᱦᱮᱱ ᱢᱟ ᱵᱷᱤᱛᱨᱤ ᱨᱮ, ᱵᱟᱠᱷᱟᱡ ᱵᱟᱝ ᱯᱷᱩᱞᱟᱹᱜᱼᱟ ᱯᱤᱴᱷᱟᱹ᱾ ᱟᱨ ᱱᱚᱝᱠᱟ ᱯᱷᱟᱭᱱᱟᱞᱤ ᱥᱤᱯᱤ ᱥᱟᱹᱛ ᱵᱟᱲᱟ ᱠᱟᱛᱮ ᱱᱚᱝᱠᱟ ᱯᱮ ᱧᱮᱞ ᱮᱫᱟ ᱪᱩᱞᱦᱟᱹ ᱨᱮ ᱱᱚᱝᱠᱟ ᱪᱚᱸᱫᱟ ᱟᱠᱟᱫ ᱪᱮᱞᱟᱝ ᱨᱮ ᱱᱚᱝᱠᱟ ᱥᱩᱱᱩᱢᱮ ᱞᱚᱞᱚᱭᱮᱫᱟ᱾ ᱟᱨ ᱡᱚᱛᱚ ᱦᱚᱲ ᱱᱚᱝᱠᱟ ᱛᱟᱦᱮᱱ ᱯᱮ, ᱱᱤᱭᱟᱹ ᱵᱞᱚᱜ ᱨᱮ ᱞᱟᱜᱟᱣ ᱛᱟᱦᱮᱱ ᱯᱮ, ᱧᱮᱞ ᱯᱮ᱾ ᱟᱨ ᱯᱮ ᱧᱮᱞ ᱮᱫᱟ ᱱᱚᱝᱠᱟ ᱯᱤᱴᱷᱟᱹᱭ ᱠᱷᱟᱫᱽᱞᱮ ᱠᱟᱫᱟ ᱪᱷᱚᱝ ᱜᱟᱹᱰᱤ ᱛᱮ᱾ ᱟᱨ ᱧᱮᱞ ᱠᱟᱱᱟ ᱯᱮ ᱟᱡ ᱦᱚᱸ ᱦᱟᱭ ᱩᱫᱩᱜ ᱯᱮ ᱠᱟᱱᱟ᱾ ᱛᱚ ᱯᱷᱟᱭᱱᱟᱞᱤ ᱱᱚᱝᱠᱟ ᱯᱤᱴᱷᱟᱹ ᱟᱹᱰᱤ ᱢᱚᱡᱽ ᱧᱮᱞᱚᱜ ᱠᱟᱱᱟ, ᱟᱹᱰᱤ ᱢᱟᱱᱮ ᱧᱮᱞ ᱛᱮᱜᱮ ᱢᱚᱡᱽ ᱜᱮ ᱧᱮᱞᱚᱜ ᱠᱟᱱᱟ᱾ ᱟᱹᱰᱤ ᱢᱚᱡᱽ ᱤᱧ ᱧᱮᱞ ᱮᱫᱟ, ᱟᱹᱰᱤ ᱱᱟᱯᱟᱭ, ᱟᱹᱰᱤ ᱵᱮᱥ᱾ ᱟᱨ ᱱᱚᱝᱠᱟ ᱦᱚᱞᱚᱝ ᱯᱮ ᱧᱮᱞ ᱫᱟᱲᱮᱭᱟᱜ ᱠᱟᱱᱟ, ᱱᱚᱝᱠᱟ ᱯᱤᱴᱷᱟᱹ ᱦᱚᱸ ᱦᱩᱭ ᱠᱟᱱᱟ᱾ ᱟᱨ ᱱᱚᱝᱠᱟ ᱵᱟᱹᱞᱴᱤᱱ ᱨᱮ ᱫᱚᱦᱚ ᱡᱟᱣᱨᱟᱭᱮᱫᱟ, ᱥᱟᱭᱤᱰ ᱨᱮᱯᱮ ᱧᱮᱞ ᱫᱟᱲᱮᱭᱟᱜ ᱠᱟᱱᱟ ᱵᱟᱹᱞᱴᱤᱱ ᱦᱚᱸ᱾ ᱛᱚ ᱯᱷᱟᱭᱱᱟᱞᱤ ᱯᱮ ᱧᱮᱞ ᱮᱫᱟ ᱡᱮ ᱱᱤᱛᱚᱜ ᱫᱚ ᱱᱤᱭᱟᱹ ᱜᱮ ᱫᱚᱦᱚᱭᱟᱭ ᱵᱟᱹᱞᱴᱤᱱ ᱨᱮ᱾ ᱟᱨ ᱱᱚᱝᱠᱟ ᱦᱟᱱᱟᱴᱟᱜ ᱯᱤᱴᱷᱟᱹᱭ ᱞᱟᱦᱟᱭ ᱠᱷᱟᱫᱽᱞᱮ ᱞᱟᱦᱟ ᱠᱮᱫᱟ, ᱛᱟᱨᱯᱚᱨᱮ ᱜᱮ ᱱᱟᱦᱟᱜ ᱵᱟᱹᱞᱴᱤᱱ ᱨᱮᱫᱚ ᱮᱢᱟᱭ ᱱᱤᱭᱟᱹᱴᱟᱜ ᱫᱚ, ᱧᱮᱞ ᱫᱟᱲᱮᱭᱟᱜ ᱯᱮ᱾ ᱛᱚ ᱦᱟᱱᱟᱴᱟᱜ ᱧᱮᱞ ᱫᱟᱲᱮᱭᱟᱜ ᱠᱟᱱᱟ ᱯᱮ, ᱱᱚᱝᱠᱟ ᱦᱮᱰᱮᱡᱚᱜ ᱠᱟᱱᱟ ᱟᱨ ᱧᱩᱛ ᱧᱚᱜ ᱧᱮᱞᱚᱜ ᱠᱟᱱᱟ, ᱩᱱᱟᱹᱜ ᱥᱟᱯᱷᱟ ᱵᱟᱝ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ ᱯᱮ ᱚᱱᱠᱟ ᱦᱮᱰᱮᱡ ᱨᱟᱠᱟᱵ ᱮᱱᱟ᱾ ᱟᱨ ᱱᱤᱛᱚᱜ ᱯᱷᱩᱞᱟᱹᱜᱼᱟ ᱱᱟᱦᱟᱜ, ᱧᱮᱞ ᱫᱟᱲᱮᱭᱟᱜ ᱯᱮ᱾ ᱟᱨ ᱱᱚᱝᱠᱟ ᱜᱮ ᱥᱩᱱᱩᱢ ᱯᱤᱴᱷᱟᱹ ᱫᱚ ᱛᱮᱭᱟᱨ ᱦᱩᱭᱩᱜ ᱠᱟᱱᱟ᱾ ᱟᱨ ᱱᱚᱝᱠᱟ ᱵᱟᱹᱞᱴᱤᱱ ᱨᱮ ᱫᱚᱦᱚ ᱦᱚᱨᱟᱭᱮᱫᱟ᱾ ᱯᱷᱟᱭᱱᱟᱞᱤ ᱱᱚᱝᱠᱟ ᱯᱮᱭᱟ ᱯᱩᱱᱭᱟ ᱜᱟᱡ ᱠᱮᱵᱚᱞ ᱜᱮ ᱛᱮᱭᱟᱨ ᱥᱟᱹᱛ ᱦᱩᱭ ᱠᱟᱱᱟ, ᱧᱮᱞ ᱫᱟᱲᱮᱭᱟᱜ ᱯᱮ᱾ ᱯᱩᱨᱟᱹ ᱠᱷᱟᱹᱴᱱᱤ, ᱯᱩᱨᱟᱹ ᱧᱮᱞ ᱫᱟᱲᱮᱭᱟᱜ ᱠᱟᱱᱟ ᱯᱮ, ᱯᱩᱨᱟᱹ ᱮᱥᱠᱟᱨ ᱜᱮ᱾ ᱟᱨ ᱤᱧ ᱫᱚ ᱠᱷᱟᱹᱞᱤ ᱱᱚᱝᱠᱟᱧ ᱵᱷᱤᱰᱤᱭᱳ ᱵᱟᱲᱟᱭᱮᱫᱟᱹᱧ᱾ ᱯᱷᱟᱭᱱᱟᱞᱤ ᱯᱮ ᱧᱮᱞᱮ ᱠᱟᱱᱟ ᱡᱮ ᱥᱟᱹᱛ ᱠᱟᱛᱮ ᱱᱚᱝᱠᱟ ᱟᱡ ᱜᱮ ᱞᱟᱦᱟᱭ ᱡᱚᱢ ᱮᱫᱟ, ᱡᱚᱢ ᱵᱟᱲᱟ ᱠᱟᱛᱮ ᱢᱮᱱᱫᱟ ᱟᱹᱰᱤ ᱵᱮᱥ, ᱟᱹᱰᱤ ᱱᱟᱯᱟᱭ, ᱟᱹᱰᱤ ᱥᱤᱵᱤᱞ ᱟᱹᱭᱠᱟᱹᱜ ᱠᱟᱱᱟ᱾ ᱟᱨ ᱟᱯᱮ ᱦᱚᱸ ᱛᱮᱭᱟᱨ ᱯᱮ ᱚᱲᱟᱜ ᱨᱮ ᱟᱨ ᱡᱚᱢ ᱯᱮ ᱱᱚᱝᱠᱟ ᱜᱮ᱾ ᱟᱨ ᱯᱷᱟᱭᱱᱟᱞᱤ ᱟᱹᱞᱤᱧ ᱵᱟᱱᱟ ᱦᱚᱲᱟᱜ ᱛᱷᱚᱯᱨᱟ ᱧᱮᱞ ᱛᱟᱹᱞᱤᱧ ᱯᱮ ᱱᱚᱝᱠᱟ᱾ ᱟᱨ ᱛᱷᱚᱲᱟ ᱜᱟᱱ ᱤᱧᱟᱹᱜ ᱢᱮᱫ ᱫᱚ ᱛᱷᱚᱲᱟ ᱜᱟᱱ ᱯᱨᱚᱵᱞᱮᱢ ᱧᱚᱜ ᱠᱟᱱ ᱛᱤᱧᱟᱹ, ᱛᱚ ᱟᱞᱚ ᱯᱮ ᱟᱹᱲᱤᱥᱚᱜ ᱛᱟᱵᱚᱱᱟ᱾ ᱛᱚ ᱴᱷᱤᱠ ᱜᱮᱭᱟ, ᱱᱟᱣᱟ ᱱᱟᱣᱟ ᱟᱹᱞᱤᱧᱟᱜ ᱤᱭᱩᱴᱩᱵᱽ ᱪᱮᱱᱮᱞ ᱚᱠᱚᱭ ᱠᱚ ᱢᱮᱱᱟᱜ ᱯᱮᱭᱟ, ᱥᱟᱵᱥᱠᱨᱟᱭᱤᱵ ᱠᱟᱛᱮ ᱛᱟᱹᱞᱤᱧ ᱯᱮ᱾ ᱴᱷᱤᱠ ᱜᱮᱭᱟ, ᱳᱠᱮ, ᱵᱟᱭ ᱵᱟᱭ᱾